ᱛᱚᱵᱮ ᱵᱚᱭᱦᱟ ᱠᱚ, ᱱᱚᱜᱼᱚᱭ ᱯᱮ ᱧᱮᱞᱮᱫ ᱠᱟᱱ, ᱱᱚᱜᱼᱚ ᱱᱚᱣᱟ ᱠᱚ ᱡᱟᱭᱜᱟ ᱫᱚ ᱟᱵᱚ ᱦᱚᱲᱟᱜ ᱜᱮ ᱛᱟᱦᱮᱸ ᱠᱟᱱᱟ᱾ ᱟᱨ ᱱᱚᱣᱟ ᱥᱠᱩᱞ ᱦᱚᱸ ᱟᱵᱚ ᱦᱚᱲᱟᱜ ᱜᱮ ᱛᱟᱦᱮᱸ ᱠᱟᱱᱟ᱾ ᱟᱨ ᱱᱚᱰᱮ ᱫᱚ ᱱᱤᱛᱚᱜ ᱫᱚ ᱵᱚᱨᱚ ᱵᱚᱭᱦᱟ ᱠᱚᱠᱚ ᱫᱚᱠᱷᱚᱞ ᱠᱟᱫᱟ, ᱥᱮ ᱩᱱᱠᱩᱣᱟᱜ ᱫᱚᱠᱷᱚᱞ ᱨᱮ ᱢᱮᱱᱟᱜᱼᱟ ᱱᱚᱣᱟ ᱠᱚ ᱡᱟᱭᱜᱟ ᱫᱚ᱾ ᱟᱨ ᱱᱚᱣᱟ ᱥᱠᱩᱞ ᱦᱚᱸ ᱩᱱᱠᱩᱣᱟᱜ ᱫᱚᱠᱷᱚᱞ ᱨᱮᱜᱮ ᱢᱮᱱᱟᱜᱼᱟ᱾ ᱪᱮᱫᱟᱜ ᱥᱮ ᱪᱟᱞᱟᱣᱮᱱ 1996 ᱥᱚᱱ ᱨᱮ ᱚᱠᱚᱭ ᱫᱚ ᱵᱚᱨᱚ ᱵᱚᱭᱦᱟ ᱟᱨ ᱟᱵᱚ ᱥᱟᱱᱛᱟᱞ ᱵᱚᱭᱦᱟ ᱠᱚ ᱛᱟᱞᱟᱨᱮ ᱢᱤᱫ ᱫᱩᱨᱞᱟᱹ ᱦᱩᱭ ᱞᱮᱱ, ᱚᱠᱟᱴᱟᱜ ᱫᱚ ᱞᱟᱹᱲᱦᱟᱹᱭ ᱦᱩᱭ ᱞᱮᱱ, ᱟᱨ ᱚᱱᱮ ᱩᱱ ᱚᱠᱛᱮ ᱨᱮᱜᱮ ᱱᱚᱜᱼᱚ ᱱᱚᱣᱟ ᱠᱚ ᱡᱟᱭᱜᱟ ᱫᱚ ᱟᱵᱚ ᱦᱚᱲ ᱫᱚᱠᱚ ᱧᱤᱨ ᱵᱟᱹᱜᱤᱭᱮᱫᱟ᱾ ᱟᱫᱚ ᱱᱚᱣᱟ ᱵᱷᱤᱡᱤᱴ ᱞᱟᱹᱜᱤᱫ ᱜᱮ ᱟᱞᱮ ᱫᱚᱞᱮ ᱦᱮᱡ ᱠᱟᱱᱟ᱾ ᱱᱚᱜᱼᱚᱭ ᱯᱮ ᱧᱮᱞ ᱮᱫᱟ ᱱᱚᱣᱟ ᱥᱠᱩᱞ, ᱟᱨ ᱱᱚᱣᱟ ᱥᱠᱩᱞ ᱫᱚ ᱦᱩᱭᱩᱜ ᱠᱟᱱᱟ ᱚᱠᱟ ᱫᱚ ᱠᱚ ᱢᱮᱛᱟᱜ ᱠᱟᱱ ᱟᱭᱱᱚᱫᱤ, ᱱᱚᱣᱟ ᱫᱚ ᱟᱭᱱᱚᱫᱤ ᱫᱷᱩᱵᱽᱨᱤ LP school ᱠᱟᱱᱟ᱾ ᱱᱚᱣᱟ ᱠᱚ ᱡᱚᱛᱚ ᱛᱮ ᱦᱚᱲᱟ ᱵᱟᱝ? ᱚᱸᱰᱮ ᱚᱱᱟ ᱚᱲᱟᱜ᱾ ᱱᱚᱜᱼᱚᱭ ᱵᱚᱱ ᱧᱮᱞ ᱮᱫᱟ ᱛᱤᱱᱟᱹᱜ ᱢᱟᱨᱟᱝ ᱡᱟᱭᱜᱟ, ᱟᱨ ᱱᱚᱸᱰᱮ ᱫᱚ ᱵᱚᱨᱚ ᱵᱚᱭᱦᱟ ᱠᱚ ᱢᱟᱱᱮ ᱠᱚ ᱵᱟᱜᱟᱱ ᱵᱟᱲᱟᱣ ᱠᱟᱫᱟ, ᱟᱨ ᱟᱫᱚᱢ ᱫᱚ ᱮᱭᱥᱮ ᱜᱟᱡᱟᱲ ᱜᱮ ᱢᱮᱱᱟᱜᱼᱟ, ᱟᱫᱚᱢ ᱫᱚ ᱪᱮᱫ ᱠᱚᱪᱚᱝ ᱠᱚ ᱪᱟᱥ ᱮᱫᱟ, ᱟᱨ ᱚᱱᱠᱟᱛᱮ ᱟᱹᱰᱤ ᱰᱷᱮᱨ ᱵᱟᱲᱜᱮ ᱥᱮ ᱦᱟᱥᱟ ᱢᱟᱱᱮ ᱱᱩᱠᱩᱣᱟᱜ ᱦᱟᱛ ᱨᱮ ᱢᱮᱱᱟᱜᱼᱟ᱾ ᱟᱨ ᱱᱚᱣᱟ ᱠᱚᱫᱚ ᱮᱠᱮᱱ ᱟᱵᱚ ᱥᱟᱱᱛᱟᱞ ᱦᱚᱲ ᱠᱚᱣᱟᱜ ᱠᱟᱱᱟ᱾ ᱱᱚᱜᱼᱚᱭ ᱯᱮ ᱧᱮᱞ ᱮᱫᱟ ᱱᱚᱣᱟ ᱰᱟᱦᱟᱨ ᱠᱷᱚᱱ ᱩᱛᱛᱚᱨ ᱫᱟᱹᱠᱷᱤᱱ ᱯᱩᱨᱟᱹ ᱢᱟᱱᱮ ᱦᱟᱥᱟ ᱥᱮ ᱦᱟᱥᱟ, ᱱᱚᱜᱼᱚᱭ ᱵᱤᱨ ᱵᱟᱜᱟᱱ, ᱪᱮᱫ ᱠᱚᱪᱚᱝ ᱜᱩᱣᱟᱹ ᱠᱚ ᱟᱨ ᱮᱢᱟᱱ ᱛᱮᱭᱟᱜ ᱵᱟᱜᱟᱱ ᱠᱚ, ᱠᱟᱭᱨᱟ ᱵᱟᱜᱟᱱ ᱠᱚ ᱵᱟᱜᱟᱱ ᱵᱟᱲᱟᱣ ᱠᱟᱫᱟ᱾ ᱟᱨ ᱱᱚᱣᱟ ᱠᱚ ᱡᱚᱛᱚ ᱫᱚ ᱟᱵᱚ ᱦᱚᱲᱟᱜ ᱦᱟᱥᱟ ᱠᱟᱱᱟ᱾ ᱢᱮᱱᱠᱷᱟᱱ ᱟᱵᱚ ᱦᱚᱲ ᱫᱚ ᱟᱹᱰᱤ ᱫᱩᱠ ᱨᱮ ᱢᱮᱱᱟᱜ ᱟᱞᱮᱭᱟᱜ ᱠᱟᱱᱟ᱾ ᱵᱚᱱ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱱᱚᱣᱟ ᱠᱚ ᱧᱤᱨ ᱵᱟᱹᱜᱤ ᱠᱟᱛᱮᱫ ᱦᱚᱲ ᱫᱚ ᱦᱟᱞᱮ ᱰᱷᱟᱞᱮ ᱨᱮ ᱢᱮᱱᱟᱜ ᱠᱚᱣᱟ᱾ ᱱᱚᱜᱼᱚᱭ ᱯᱮ ᱧᱮᱞ ᱮᱫᱟ, ᱱᱩᱠᱩ ᱠᱚ ᱚᱲᱟᱜ ᱵᱟᱲᱟᱣ ᱟᱠᱟᱫ᱾ ᱛᱚ ᱛᱤᱦᱤᱧ ᱩᱱᱟᱹᱜ ᱰᱷᱮᱨ ᱦᱟᱥᱟ ᱵᱟᱹᱜᱤ ᱠᱟᱛᱮᱫ ᱟᱵᱚ ᱦᱚᱲ ᱫᱚ ᱢᱟᱱᱮ ᱮᱴᱟᱜ ᱨᱮ ᱛᱟᱦᱮᱱ ᱦᱩᱭᱩᱜ ᱠᱟᱱ ᱛᱟᱠᱚᱣᱟ, ᱚᱠᱟ ᱫᱚ ᱞᱟᱹᱲᱦᱟᱹᱭ ᱠᱷᱟᱹᱛᱤᱨ ᱛᱮ᱾ ᱛᱚᱵᱮ ᱱᱤᱛᱚᱜ ᱫᱚ ᱟᱨᱦᱚᱸ ᱢᱤᱫ ᱯᱮᱲᱟ ᱚᱲᱟᱜ ᱨᱮᱞᱮ ᱦᱮᱡ ᱮᱱᱟ ᱟᱨ ᱱᱚᱰᱮ ᱛᱷᱚᱲᱟ ᱞᱮ ᱜᱟᱯᱟᱞ ᱢᱟᱨᱟᱜᱼᱟ, ᱚᱠᱟ ᱥᱮᱫ ᱵᱟᱝ ᱠᱚ ᱥᱮᱱ ᱟᱠᱟᱱ ᱩᱱᱠᱩ ᱯᱮᱲᱟ ᱦᱚᱲ ᱠᱚ᱾ ᱟᱨ ᱦᱮᱡ ᱱᱟᱞᱮ ᱱᱚᱜᱼᱚᱭ ᱯᱮᱲᱟ ᱦᱚᱲᱟᱜ ᱚᱲᱟᱜ ᱨᱮ᱾ ᱟᱹᱰᱤ ᱢᱚᱡᱽ ᱱᱚᱸᱰᱮ ᱞᱮ ᱠᱟᱱᱟ᱾ ᱟᱨ ᱱᱚᱜᱼᱚᱭ ᱱᱤᱛᱚᱜ ᱫᱚ ᱪᱟ ᱠᱚ ᱟᱹᱜᱩᱣᱟᱫ ᱞᱮᱭᱟ ᱟᱨ ᱪᱟ ᱞᱮ ᱧᱩ ᱵᱟᱲᱟ ᱠᱟᱛᱮ ᱛᱷᱚᱲᱟ ᱞᱮ ᱜᱟᱯᱟᱞ ᱢᱟᱨᱟᱜ ᱠᱟᱱᱟ᱾ ᱟᱨᱦᱚᱸ? ᱚᱸᱰᱮ ᱠᱷᱚᱱ ᱫᱚ ᱟᱨᱦᱚᱸ ᱞᱮ ᱦᱮᱡ ᱮᱱᱟ ᱟᱨᱦᱚᱸ ᱢᱤᱫ ᱯᱮᱲᱟ ᱚᱲᱟᱜ᱾ ᱟᱨ ᱱᱚᱰᱮ ᱦᱚᱸ ᱱᱚᱜᱼᱚᱭ ᱞᱮ ᱧᱟᱯᱟᱢ ᱠᱮᱫ ᱠᱚᱣᱟ ᱯᱮᱲᱟ ᱦᱚᱲ ᱠᱚ᱾ ᱟᱨ ᱱᱩᱠᱩ ᱦᱚᱸ ᱛᱩᱞᱩᱡ ᱦᱚᱸ ᱢᱤᱫ ᱜᱷᱟᱹᱲᱤ ᱞᱮ ᱜᱟᱯᱟᱞ ᱢᱟᱨᱟᱜᱼᱟ ᱟᱨ ᱱᱚᱰᱮ ᱠᱷᱚᱱ ᱞᱮ ᱥᱮᱱᱚᱜᱼᱟ᱾ ᱪᱮᱫᱟᱜ ᱥᱮ ᱟᱞᱮ ᱫᱚ ᱢᱤᱫ ᱵᱟᱨ ᱡᱟᱭᱜᱟ ᱵᱷᱤᱡᱤᱴ ᱠᱚ ᱞᱟᱹᱜᱤᱫ ᱛᱮ ᱟᱨ ᱢᱤᱫ ᱵᱟᱨ ᱯᱮᱲᱟ ᱠᱚ ᱦᱤᱨᱤ ᱠᱚ ᱞᱟᱹᱜᱤᱫ ᱞᱮ ᱦᱮᱡ ᱠᱟᱱᱟ᱾ ᱟᱫᱚ ᱚᱱᱟᱛᱮ ᱢᱤᱫ ᱜᱷᱟᱹᱲᱤ ᱢᱤᱫ ᱜᱷᱟᱹᱲᱤ ᱜᱮᱞᱮ ᱛᱟᱦᱮᱱᱟ᱾ ᱟᱫᱚ ᱫᱮᱞᱟ ᱟᱨᱦᱚᱸ ᱵᱷᱤᱰᱤᱭᱳ ᱞᱟᱦᱟ ᱥᱮᱫ ᱵᱚᱱ ᱧᱮᱞ ᱤᱫᱤᱭᱟ᱾ ᱛᱚᱵᱮ ᱱᱤᱛᱚᱜ ᱫᱚ ᱫᱟᱬᱟ ᱵᱷᱟᱜᱟᱣ ᱱᱟᱞᱮ, ᱟᱫᱚ ᱱᱚᱰᱮ ᱢᱳᱢᱳ ᱠᱚᱞᱮ ᱡᱚᱢ ᱞᱟᱹᱜᱤᱫ ᱱᱚᱣᱟ ᱦᱳᱴᱮᱞ ᱨᱮ᱾ ᱟᱨ ᱱᱚᱣᱟ ᱠᱚ ᱡᱚᱢ ᱵᱟᱲᱟ ᱠᱟᱛᱮ ᱫᱚ ᱚᱲᱟᱜ ᱥᱮᱫ ᱜᱮ ᱟᱨᱦᱚᱸ ᱞᱮ ᱢᱚᱦᱰᱟᱜᱼᱟ᱾